ᱫᱤᱥᱚᱢ ᱠᱷᱚᱵᱚᱨ ᱛᱟᱞᱟᱛᱮ ᱛᱮᱦᱮᱧ ᱟᱹᱰᱤ ᱢᱟᱨᱟᱝ ᱠᱷᱚᱵᱚᱨ ᱯᱮ ᱵᱟᱰᱟᱭᱟ, ᱡᱟᱦᱟᱸ ᱠᱷᱚᱵᱚᱨ ᱦᱤᱡᱩᱜᱚᱜ ᱠᱟᱱᱟ ᱯᱨᱮᱥᱤᱰᱮᱱᱴ ᱚᱯᱷ ᱤᱱᱰᱤᱭᱟ ᱢᱟᱹᱱ ᱫᱨᱚᱯᱚᱫᱤ ᱢᱩᱨᱢᱩ ᱡᱤ, ᱩᱱᱤ ᱠᱚ ᱦᱚᱦᱚ ᱟᱫᱮ ᱛᱟᱦᱮᱱᱚᱜᱼᱟ ᱪᱷᱚᱛᱛᱤᱥᱜᱚᱲ ᱨᱟᱭᱯᱩᱨ᱾ ᱚᱸᱰᱮ ᱢᱤᱫᱴᱮᱱ ᱟᱹᱰᱤ ᱢᱟᱨᱟᱝ ᱢᱤᱫᱴᱮᱱ ᱥᱚᱝᱥᱛᱷᱟ ᱢᱮᱱᱟᱜ ᱟᱠᱟᱫ, ᱡᱟᱦᱟᱸ ᱥᱚᱝᱥᱛᱷᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱨᱟᱦᱢᱟ ᱠᱩᱢᱟᱨᱤᱥ᱾ ᱟᱨ ᱚᱱᱟ ᱥᱟᱱᱛᱤ ᱥᱚᱨᱳᱵᱚᱨ ᱨᱟᱭᱯᱩᱨ ᱪᱷᱚᱛᱛᱤᱥᱜᱚᱲ ᱨᱮ ᱢᱮᱱᱟᱜ ᱟᱠᱟᱫᱟ᱾ ᱱᱚᱣᱟ ᱥᱚᱝᱥᱛᱷᱟ ᱨᱮ ᱟᱹᱰᱤ ᱢᱟᱨᱟᱝ ᱢᱤᱫᱴᱮᱱ ᱠᱟᱹᱢᱤ ᱦᱚᱨᱟ ᱛᱟᱦᱮᱸ ᱠᱟᱱᱟ᱾ ᱚᱱᱟ ᱠᱟᱹᱢᱤ ᱦᱚᱨᱟ ᱨᱮ ᱥᱮᱞᱮᱫ ᱠᱟᱛᱮ ᱥᱚᱸᱜᱮ ᱥᱚᱸᱜᱮ ᱛᱮ ᱢᱤᱫᱴᱮᱱ ᱛᱷᱤᱢ, ᱡᱟᱦᱟᱸ ᱫᱚ ᱥᱴᱮᱴ ᱣᱟᱪ ᱪᱷᱚᱛᱛᱤᱥᱜᱚᱲ ᱥᱴᱮᱴ ᱞᱟᱹᱜᱤᱫ ᱢᱤᱫᱴᱮᱱ ᱛᱷᱤᱢ ᱮ ᱩᱫᱵᱳᱫᱚᱱ ᱠᱮᱫᱟ ᱟᱵᱚᱨᱮᱱ ᱢᱟᱹᱱᱤᱡ ᱫᱨᱚᱯᱚᱫᱤ ᱢᱩᱨᱢᱩ ᱡᱤ, The Year of Positive Change 2023, ᱱᱚᱣᱟ ᱛᱷᱤᱢ ᱮ ᱩᱫᱵᱳᱫᱚᱱ ᱠᱮᱫᱟ᱾ ᱚᱱᱟ ᱥᱚᱸᱜᱮ ᱛᱮ ᱚᱸᱰᱮ ᱜᱮ ᱥᱮᱴᱮᱨ ᱠᱚ ᱛᱟᱦᱮᱸ ᱠᱟᱱᱟ ᱥᱤᱮᱢ ᱵᱷᱩᱯᱮᱥ ᱵᱟᱜᱷᱮᱞ᱾ ᱟᱨ ᱵᱷᱩᱯᱮᱥ ᱵᱟᱜᱷᱮᱞ ᱮ ᱢᱮᱱ ᱠᱮᱫᱟ ᱡᱮ ᱚᱲᱟᱜ ᱨᱮᱱ ᱯᱮᱲᱟ ᱜᱮᱭ ᱦᱮᱡ ᱟᱠᱟᱱᱟ, ᱱᱤᱡᱮᱨ ᱦᱚᱲ ᱟᱯᱱᱟᱨ ᱦᱚᱲ ᱜᱮ ᱦᱮᱡ ᱟᱠᱟᱱᱟ ᱛᱤᱦᱤᱧ ᱱᱚᱣᱟ ᱨᱟᱭᱯᱩᱨ ᱪᱷᱚᱛᱛᱤᱥᱜᱚᱲ ᱛᱮ᱾ ᱱᱚᱣᱟ ᱫᱚ ᱵᱷᱩᱯᱮᱥ ᱵᱟᱜᱷᱮᱞ ᱮ ᱢᱮᱱ ᱠᱟᱜᱼᱟ ᱨᱟᱥᱴᱨᱚᱯᱚᱛᱤ ᱤᱝᱜᱤᱛ ᱠᱟᱛᱮ᱾ ᱥᱚᱸᱜᱮ ᱨᱮ ᱚᱸᱰᱮ ᱥᱮᱴᱮᱨ ᱮ ᱛᱟᱦᱮᱸ ᱠᱟᱱᱟ ᱥᱨᱤ ᱵᱤᱥᱣᱚᱵᱷᱩᱥᱚᱱ ᱦᱚᱨᱤᱪᱚᱱᱫᱚᱱ᱾ ᱟᱨ ᱦᱚᱸᱭ ᱵᱟᱰᱟᱭ ᱦᱚᱪᱚᱭᱮᱫ ᱯᱮᱭᱟ ᱫᱤᱥᱚᱢ ᱠᱷᱚᱵᱚᱨ, ᱥᱟᱱᱛᱟᱲᱟᱜ ᱯᱚᱨᱤᱵᱟᱨ ᱠᱷᱚᱱ ᱢᱤᱫᱴᱮᱱ ᱨᱟᱥᱴᱨᱚᱯᱚᱛᱤ ᱛᱮᱭᱟᱨ ᱟᱠᱟᱱᱟ ᱢᱟᱹᱱ ᱫᱨᱚᱯᱚᱫᱤ ᱢᱩᱨᱢᱩ᱾ ᱦᱤᱡᱩᱜ ᱠᱟᱱ ᱫᱤᱱ ᱨᱮ ᱱᱩᱭ ᱧᱮᱞᱛᱮ ᱟᱵᱚᱨᱮᱱ ᱢᱟᱹᱭ ᱵᱤᱴᱤ ᱠᱚ ᱚᱞ ᱯᱟᱲᱦᱟᱣ ᱠᱟᱛᱮ ᱵᱮᱥ ᱵᱮᱥ ᱱᱟᱯᱟᱭ ᱱᱟᱯᱟᱭ ᱞᱟᱹᱴᱩ ᱞᱟᱹᱴᱩ ᱯᱚᱫ ᱨᱮ ᱯᱳᱥᱴ ᱨᱮᱠᱚ ᱪᱟᱹᱠᱨᱤᱭᱟᱠᱚ, ᱠᱟᱹᱢᱤᱭᱟᱠᱚ ᱟᱨ ᱨᱟᱡᱽᱱᱤᱛᱤ ᱥᱛᱚᱨ ᱨᱮᱦᱚᱸ ᱵᱷᱟᱜᱮ ᱠᱷᱚᱱ ᱵᱷᱟᱜᱮ ᱡᱟᱭᱜᱟ ᱨᱮᱠᱚ ᱦᱟᱢᱮᱴᱟᱠᱚ, ᱫᱩᱲᱩᱵ ᱟᱠᱚ᱾ ᱫᱤᱥᱚᱢ ᱠᱷᱚᱵᱚᱨ ᱦᱚᱸ ᱚᱱᱟ ᱜᱮ ᱠᱩᱠᱢᱩᱭ ᱧᱮᱧᱮᱞ ᱠᱟᱱᱟ, ᱥᱟᱱᱛᱟᱲ ᱚᱲᱟᱜ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱚᱛᱚ ᱠᱷᱚᱱ ᱞᱟᱹᱴᱩ ᱞᱟᱹᱴᱩ ᱡᱟᱭᱜᱟ ᱨᱮᱠᱚ ᱠᱟᱹᱢᱤᱭ ᱢᱟ᱾ ᱡᱷᱟᱲᱠᱷᱚᱸᱰ ᱠᱷᱚᱱ ᱢᱤᱫᱴᱮᱱ ᱟᱹᱰᱤ ᱢᱟᱨᱟᱝ ᱠᱷᱚᱵᱚᱨ ᱦᱤᱡᱩᱜᱚᱜ ᱠᱟᱱᱟ, ᱫᱤᱥᱚᱢ ᱠᱷᱚᱵᱚᱨ ᱟᱯᱮ ᱞᱟᱹᱭ ᱵᱟᱰᱟᱭ ᱦᱚᱪᱚᱭᱮᱫ ᱯᱮᱭᱟᱭ, ᱡᱟᱦᱟᱸ ᱫᱚ 12,000 ᱞᱤᱴᱟᱨ ᱯᱟᱹᱣᱨᱟᱹ ᱠᱚ ᱟᱛᱳ ᱠᱷᱚᱱ ᱥᱚᱦᱚᱨ ᱛᱮ ᱵᱚᱞᱚᱜ ᱠᱟᱱᱟ, ᱱᱚᱝᱠᱟ ᱠᱚ ᱵᱟᱰᱟᱭ ᱟᱠᱟᱫᱼᱟ ᱠᱷᱚᱵᱚᱨ᱾ ᱟᱨ ᱱᱚᱣᱟ ᱞᱟᱹᱜᱤᱫ ᱛᱮ ᱰᱨᱳᱱ ᱠᱚ ᱵᱮᱵᱚᱦᱟᱨ ᱞᱟᱹᱜᱤᱫ, ᱰᱨᱳᱱ ᱛᱮᱠᱚ ᱧᱮᱞ ᱠᱚᱣᱟ ᱚᱠᱟ ᱠᱚᱨᱮ ᱱᱚᱣᱟ ᱥᱟᱨᱟᱵ ᱠᱚ ᱵᱮᱱᱟᱣ ᱫᱟᱠᱚ, ᱯᱟᱹᱣᱨᱟᱹ ᱠᱚ ᱵᱮᱱᱟᱣ ᱫᱟᱠᱚ, ᱟᱨ ᱱᱚᱣᱟ ᱯᱟᱹᱣᱨᱟᱹ ᱵᱮᱱᱟᱣ ᱟᱰᱰᱟ ᱫᱚ ᱚᱠᱟ ᱠᱚᱨᱮ ᱢᱮᱱᱟᱜ ᱟᱠᱟᱫᱼᱟ᱾ ᱵᱟᱰᱟᱭ ᱛᱮᱠᱚ ᱧᱟᱢᱚᱜ ᱠᱟᱱᱟ ᱡᱮ ᱱᱚᱣᱟ ᱥᱟᱱᱛᱟᱲ ᱴᱚᱞᱟ ᱯᱟᱲᱟ ᱠᱚᱨᱮ ᱜᱮ ᱰᱷᱮᱨ ᱠᱚ ᱵᱮᱱᱟᱣ ᱫᱟᱠᱚ, ᱟᱨ ᱡᱟᱭᱜᱟ ᱡᱟᱭᱜᱟ ᱛᱮᱫᱚ ᱯᱟᱦᱟᱲ ᱫᱟᱱᱟᱝ ᱠᱚᱨᱮ ᱠᱚ ᱵᱮᱱᱟᱣ ᱫᱟᱠᱚ᱾ ᱟᱨ ᱠᱩᱲᱤ ᱜᱤᱫᱽᱨᱟᱹ ᱠᱚ, ᱟᱭᱳ ᱦᱚᱲ ᱠᱚ ᱫᱟᱨᱟᱭ ᱛᱮ ᱛᱮᱦᱮᱧ ᱚᱱᱟ 12,000 ᱞᱤᱴᱟᱨ ᱯᱟᱹᱣᱨᱟᱹ ᱵᱮᱜᱚᱨ ᱫᱟᱜ, ᱵᱮᱜᱚᱨ ᱥᱟᱡᱟᱱᱟ, ᱫᱟᱜ ᱠᱷᱟᱱ ᱫᱚ ᱟᱨᱦᱚᱸ ᱰᱷᱮᱨᱚᱜᱚᱜᱼᱟ, ᱱᱚᱝᱠᱟ ᱠᱚ ᱠᱳᱞ ᱫᱟᱠᱚ ᱜᱚᱜᱚ ᱛᱤᱨᱞᱟᱹ ᱠᱚ, ᱠᱩᱲᱤ ᱜᱤᱫᱽᱨᱟᱹ ᱠᱚ ᱫᱟᱨᱟᱭ ᱛᱮ ᱴᱟᱣᱩᱱ ᱛᱮ, ᱵᱟᱡᱟᱨ ᱛᱮ, ᱥᱚᱦᱚᱨ ᱛᱮᱠᱚ ᱠᱳᱞ ᱫᱟᱠᱚ ᱯᱟᱹᱣᱨᱟᱹ ᱦᱟᱺᱰᱤ᱾ ᱟᱯᱮ ᱥᱟᱱᱟᱢ ᱦᱚᱲ ᱯᱮ ᱵᱟᱰᱟᱭ ᱜᱮᱭᱟ, ᱯᱟᱹᱣᱨᱟᱹ ᱵᱮᱱᱟᱣ, ᱜᱟᱸᱡᱟ ᱟᱹᱠᱷᱨᱤᱧ ᱟᱨ ᱪᱮ ᱵᱟᱝ ᱮᱴᱟᱜ ᱮᱴᱟᱜ ᱟᱹᱯᱷᱤᱝ ᱠᱚ ᱪᱟᱥ, ᱱᱚᱣᱟ ᱠᱚᱫᱚ ᱥᱟᱶᱛᱟ ᱥᱚᱢᱟᱡᱽ ᱞᱟᱹᱜᱤᱫ ᱥᱮ ᱠᱟᱹᱱᱩᱱ ᱥᱮᱫ ᱞᱮᱠᱟᱛᱮ ᱟᱹᱰᱤ ᱵᱟᱹᱲᱤᱡ ᱜᱮᱭᱟ, ᱚᱵᱳᱭᱫᱷ ᱜᱮᱭᱟ᱾ ᱢᱮᱱᱠᱷᱟᱱ ᱱᱚᱣᱟ ᱠᱟᱹᱢᱤ ᱦᱚᱨᱟ ᱨᱮᱜᱮ ᱥᱟᱱᱛᱟᱲ ᱜᱚᱜᱚ ᱠᱚ, ᱛᱤᱨᱞᱟᱹ ᱠᱚ ᱞᱟᱜᱟᱣ ᱦᱚᱣᱟ ᱢᱮᱱᱟᱜ ᱠᱚᱣᱟ᱾ ᱠᱚᱣᱟ, ᱢᱮᱱᱠᱷᱟᱱ ᱱᱩᱠᱩ ᱠᱚ ᱪᱮᱫᱚᱜ ᱫᱚᱨᱠᱟᱨ, ᱢᱟᱹᱭ ᱵᱤᱴᱤ ᱠᱚ, ᱵᱤᱴᱤ ᱠᱚ ᱪᱮᱫᱚᱜ ᱫᱚᱨᱠᱟᱨ, ᱜᱚᱜᱚ ᱛᱟᱠᱚ ᱛᱤᱨᱞᱟᱹ ᱠᱚ ᱪᱮᱫᱚᱜ ᱫᱚᱨᱠᱟᱨ ᱡᱮ ᱵᱷᱟᱨᱚᱛ ᱨᱮᱱ ᱥᱟᱱᱛᱟᱲ ᱚᱲᱟᱜ ᱠᱷᱚᱱ, ᱥᱟᱱᱛᱟᱲ ᱯᱚᱨᱤᱵᱟᱨ ᱠᱷᱚᱱ ᱢᱤᱫᱴᱮᱱ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ ᱛᱮᱭᱟᱨ ᱟᱠᱟᱱᱟ, ᱵᱷᱟᱨᱚᱛ ᱨᱮᱭᱟᱜ ᱡᱚᱛᱚ ᱠᱷᱚᱱ ᱪᱮᱛᱟᱱ ᱛᱷᱚᱠ ᱨᱮᱭ ᱫᱩᱲᱩᱵ ᱟᱠᱟᱱᱟ, ᱩᱱᱤ ᱴᱷᱮᱱ ᱠᱷᱚᱱ ᱧᱮᱞ ᱨᱮᱭᱟᱜ, ᱪᱮᱫᱚᱜ ᱨᱮᱭᱟᱜ ᱫᱚᱨᱠᱟᱨ ᱛᱟᱠᱚ᱾ ᱟᱨ ᱱᱚᱣᱟ ᱯᱟᱹᱣᱨᱟᱹ ᱦᱟᱺᱰᱤ ᱛᱮᱠᱮ ᱠᱚ ᱵᱤᱡᱽᱱᱮᱥ ᱠᱚ ᱵᱟᱹᱜᱤ ᱠᱟᱛᱮ ᱥᱚᱵᱽᱡᱤ ᱠᱚ ᱵᱚᱨᱚᱝ ᱯᱮ ᱟᱹᱠᱷᱨᱤᱧ ᱢᱟ, ᱮᱴᱟᱜ ᱠᱚ ᱟᱹᱠᱷᱨᱤᱧ ᱯᱮ ᱢᱟ, ᱟᱠᱷᱟᱡ ᱡᱟᱦᱟᱱᱟᱜ ᱡᱚᱱᱚᱜ ᱠᱚ ᱵᱮᱱᱟᱣ ᱠᱟᱛᱮ ᱟᱹᱠᱷᱨᱤᱧ ᱛᱟᱵᱚᱱ ᱯᱮ ᱢᱟ, ᱛᱟᱦᱚᱸ ᱨᱮᱦᱚᱸ ᱚᱱᱟ ᱯᱟᱹᱣᱨᱟᱹ ᱵᱮᱱᱟᱣ ᱫᱚ ᱵᱟᱹᱜᱤ ᱛᱟᱵᱚᱱ ᱯᱮ᱾ ᱟᱠᱷᱟᱡ ᱥᱚᱢᱟᱡᱽ ᱨᱮ ᱢᱤᱫᱴᱮᱱ ᱠᱚᱞᱚᱝᱠᱚ, ᱢᱤᱫᱴᱮᱱ ᱞᱟᱡᱟ ᱯᱟᱲᱟ ᱨᱮᱭᱟᱜ ᱠᱟᱛᱷᱟ ᱦᱩᱭᱩᱜᱚᱜᱼᱟ᱾ ᱟᱨ ᱵᱟᱝᱠᱷᱟᱱ ᱯᱷᱤᱭᱩᱪᱟᱨ ᱨᱮ ᱨᱤᱯᱳᱨᱴᱟᱨ ᱠᱚ, ᱱᱤᱭᱩᱡᱽ ᱵᱟᱞᱟ ᱠᱚᱠᱚ ᱚᱞ ᱟᱠᱚ, ᱞᱟᱹᱭ ᱟᱠᱚ ᱡᱮ ᱥᱟᱱᱛᱟᱲ ᱠᱚᱫᱚ ᱱᱩᱠᱩ ᱫᱚ ᱥᱚᱢᱟᱡᱽ ᱨᱮ ᱯᱟᱹᱣᱨᱟᱹ ᱦᱟᱺᱰᱤ ᱠᱚ ᱛᱮᱭᱟᱨᱟ ᱟᱨ ᱥᱚᱢᱟᱡᱽ ᱠᱚ ᱵᱟᱹᱲᱤᱡᱟ, ᱟᱹᱰᱤ ᱵᱟᱹᱲᱤᱡ ᱥᱚᱢᱟᱡᱽ ᱠᱟᱱᱟ, ᱱᱚᱝᱠᱟ ᱠᱚ ᱞᱟᱹᱭᱟ ᱱᱟᱦᱟᱜ᱾ ᱟᱨ ᱨᱤᱯᱳᱨᱴ ᱱᱚᱝᱠᱟ ᱛᱮᱭᱟᱨᱚᱜᱼᱟ᱾ ᱱᱚᱝᱠᱟ ᱛᱮᱭᱟᱨ ᱞᱮᱱᱠᱷᱟᱱ ᱥᱟᱱᱛᱟᱲ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱟᱹᱰᱤ ᱜᱮ ᱠᱷᱟᱛᱨᱟ ᱦᱩᱭᱩᱜᱼᱟ ᱯᱷᱤᱭᱩᱪᱟᱨ ᱨᱮ, ᱟᱨ ᱞᱟᱡᱟ ᱯᱟᱲᱟ ᱨᱮᱭᱟᱜ ᱠᱟᱛᱷᱟ ᱢᱟ ᱦᱮᱸ ᱜᱮ᱾ ᱟᱨᱦᱚᱸᱧ ᱵᱟᱲᱟᱭ ᱦᱚᱪᱚ ᱠᱟᱯᱮ ᱠᱟᱱᱟ, ᱡᱟᱦᱟᱸ ᱠᱚ ᱮᱞᱟᱠᱟ ᱨᱮ ᱰᱷᱮᱨ ᱰᱷᱮᱨ ᱯᱟᱹᱣᱨᱟᱹ ᱠᱚ ᱵᱮᱱᱟᱣᱮᱫ ᱠᱟᱱᱟ, ᱚᱱᱟ ᱠᱚ ᱮᱞᱟᱠᱟ ᱨᱮᱠᱚ ᱦᱟᱢᱞᱟ ᱞᱟᱹᱜᱤᱫ ᱪᱮᱫ ᱞᱮᱠᱟᱱ ᱡᱟᱭᱜᱟ ᱨᱮᱭᱟᱜ ᱧᱩᱛᱩᱢ ᱤᱧ ᱞᱟᱹᱭᱮᱫ ᱠᱟᱱᱟ, ᱫᱩᱞᱢᱟ, ᱦᱟᱨᱞᱩᱝ, ᱱᱤᱭᱟᱹ ᱠᱚ ᱡᱟᱭᱜᱟ ᱨᱮᱠᱚ ᱦᱟᱢᱞᱟ ᱨᱮᱭᱟᱜ ᱛᱟᱭᱟᱨᱤ ᱟᱨ ᱴᱤᱢ ᱠᱚ ᱛᱮᱭᱟᱨ ᱠᱟᱫᱟ᱾ ᱱᱚᱣᱟ ᱯᱟᱹᱣᱨᱟᱹ ᱦᱟᱺᱰᱤ ᱠᱚ ᱥᱟᱵ ᱠᱚ ᱞᱟᱹᱜᱤᱫ ᱴᱤᱢ ᱢᱤᱫᱴᱮᱡ ᱠᱚ ᱛᱮᱭᱟᱨ ᱠᱟᱜᱼᱟ, ᱰᱨᱳᱱ ᱛᱮᱠᱚ ᱧᱮᱞᱮᱫ ᱠᱚᱣᱟ᱾ ᱟᱨ ᱱᱚᱣᱟ ᱫᱩᱞᱢᱟ ᱟᱨ ᱦᱩᱨᱞᱩᱝ ᱱᱤᱭᱟᱹ ᱠᱚ ᱮᱞᱟᱠᱟ ᱨᱮᱠᱚ ᱪᱷᱟᱯᱟ ᱢᱟᱨᱟᱣ ᱠᱚ ᱞᱟᱹᱜᱤᱫ ᱠᱚ ᱛᱮᱭᱟᱨ ᱟᱠᱟᱱᱟ ᱥᱚᱨᱠᱟᱨ ᱯᱟᱦᱴᱟ ᱥᱮᱱ ᱠᱷᱚᱱ᱾ ᱫᱤᱥᱚᱢ ᱠᱷᱚᱵᱚᱨ ᱟᱨᱦᱚᱸ ᱢᱤᱫᱴᱟᱝ ᱟᱹᱰᱤ ᱢᱟᱨᱟᱝ ᱠᱷᱚᱵᱚᱨ ᱮ ᱞᱟᱹᱭ ᱟᱯᱮ ᱠᱟᱱᱟ, ᱨᱟᱹᱥᱠᱟᱹ ᱨᱮᱭᱟᱜ ᱠᱷᱚᱵᱚᱨ ᱠᱟᱱᱟ ᱱᱤᱭᱟᱹ ᱫᱚ, ᱡᱟᱦᱟᱸ ᱫᱚ LPG cylinder gas ᱛᱮ ᱡᱟᱦᱟᱸᱭ ᱯᱮ ᱫᱟᱠᱟ ᱩᱛᱩᱭ ᱛᱟᱵᱚᱱᱟ, ᱡᱩᱫᱤ ᱨᱮᱦᱚᱸ ᱥᱟᱱᱛᱟᱲ ᱠᱚ ᱟᱹᱫᱤᱵᱟᱹᱥᱤ ᱠᱚᱫᱚ ᱟᱵᱚ ᱫᱚ ᱰᱷᱮᱨ ᱵᱷᱟᱜᱽ ᱥᱮ ᱥᱟᱦᱟᱱ ᱛᱮᱜᱮ ᱵᱚᱱ ᱫᱟᱠᱟ ᱩᱛᱩᱭᱟ, ᱢᱮᱱᱠᱷᱟᱱ ᱴᱟᱣᱩᱱ ᱵᱟᱡᱟᱨ ᱠᱚᱨᱮᱱ ᱥᱮ ᱟᱛᱳ ᱴᱚᱞᱟ ᱯᱟᱲᱟ ᱠᱷᱚᱱ ᱟᱹᱰᱤ ᱜᱟᱱ ᱥᱟᱸᱜᱮ ᱦᱚᱲ ᱛᱮᱦᱮᱧ ᱫᱚ ᱟᱵᱚ LPG gas ᱛᱮᱵᱚᱱ ᱫᱟᱠᱟ ᱩᱛᱩᱭᱟ, ᱩᱱᱠᱩ ᱞᱟᱹᱜᱤᱫ ᱵᱷᱟᱜᱮ ᱠᱷᱚᱵᱚᱨ ᱫᱚ ᱱᱚᱣᱟ ᱠᱟᱱᱟ, ᱡᱟᱦᱟᱸ ᱫᱚ ᱛᱮᱦᱮᱧ 1 ᱥᱮᱯᱴᱮᱢᱵᱚᱨ 2023 ᱠᱟᱱᱟ ᱟᱨ ᱛᱮᱦᱮᱧ ᱠᱷᱚᱱ ᱜᱮ 200 ᱴᱟᱠᱟ ᱥᱤᱞᱤᱱᱰᱟᱨ ᱯᱨᱚᱛᱤ ᱠᱚᱢᱟᱣᱱᱟ᱾ ᱱᱚᱣᱟ ᱨᱟᱹᱥᱠᱟᱹ ᱛᱮ ᱞᱟᱭᱤᱠ, ᱠᱚᱢᱮᱱᱴ ᱟᱨ ᱥᱮᱭᱟᱨ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱱᱚᱝᱠᱟ ᱜᱮ ᱟᱨᱦᱚᱸ ᱠᱷᱚᱵᱚᱨ ᱮ ᱟᱹᱜᱩ ᱛᱮᱜᱮ ᱛᱟᱦᱮᱱᱟ᱾ ᱟᱨᱦᱚᱸ ᱢᱤᱫᱴᱮᱱ ᱞᱟᱹᱴᱩ ᱠᱷᱚᱵᱚᱨ ᱫᱚ ᱦᱩᱭᱩᱜᱚᱜ ᱠᱟᱱᱟ ᱱᱚᱣᱟ, ᱜᱳᱛᱚᱢ ᱟᱫᱟᱱᱤ ᱫᱚ ᱱᱤᱛᱚᱜ ᱫᱚ ᱴᱚᱯ 20 ᱨᱮᱦᱚᱸ ᱵᱟᱹᱱᱩᱭ ᱟᱠᱟᱫᱮᱭᱟ᱾ ᱢᱟᱱᱮ ᱱᱤᱭᱟᱹ ᱫᱷᱟᱹᱨᱛᱤ ᱨᱮᱱ ᱛᱤᱱᱟᱹᱜ ᱠᱤᱥᱟᱹᱬ ᱢᱮᱱᱟᱜ ᱠᱚ ᱩᱱᱠᱩ ᱠᱚ ᱵᱷᱤᱛᱨᱤ ᱨᱮ 20 ᱱᱚᱢᱵᱚᱨ ᱨᱮᱦᱚᱸ ᱵᱟᱹᱱᱩᱭ ᱟᱠᱟᱫᱮᱭᱟ᱾ ᱱᱤᱛᱚᱜ ᱫᱚ ᱩᱱᱤᱭᱟᱜ ᱱᱚᱢᱵᱚᱨ ᱫᱚ 22 ᱱᱚᱢᱵᱚᱨ ᱨᱮ ᱠᱤᱥᱟᱹᱬ ᱞᱮᱠᱟᱛᱮ ᱢᱮᱱᱟᱭᱟ, ᱵᱤᱞᱤᱭᱚᱱ ᱞᱮᱠᱟᱛᱮ ᱢᱮᱱᱟᱭᱟ ᱱᱤᱭᱟᱹ ᱫᱷᱟᱹᱨᱛᱤ ᱨᱮ᱾ ᱫᱤᱥᱚᱢ ᱠᱷᱚᱵᱚᱨ ᱧᱮᱧᱮᱞᱤᱭᱟᱹ ᱠᱚ ᱵᱟᱰᱟᱭ ᱦᱚᱪᱚ ᱠᱟᱯᱮ ᱠᱟᱱᱟ, ᱡᱟᱦᱟᱸᱭ ᱡᱟᱦᱟᱸᱭ ᱠᱚ ᱥᱴᱚᱠ ᱢᱟᱨᱠᱮᱴ ᱯᱮ ᱠᱚᱨᱟᱣᱮᱫ ᱠᱟᱱᱟ, ᱥᱮᱭᱟᱨ ᱵᱟᱡᱟᱨ ᱯᱮ ᱠᱚᱨᱟᱣᱮᱫ ᱠᱟᱱᱟ, ᱩᱱᱠᱩ ᱠᱚ ᱞᱟᱹᱜᱤᱫ ᱱᱤᱭᱟᱹ ᱠᱷᱚᱵᱚᱨ ᱫᱚ ᱟᱹᱰᱤ ᱵᱟᱹᱲᱤᱡ ᱜᱮ ᱛᱟᱦᱮᱸ ᱠᱟᱱᱟ᱾ ᱟᱨ ᱚᱠᱚᱭ ᱠᱚᱯᱮ ᱦᱟᱛᱟᱣ ᱞᱮᱫ, ᱵᱤᱥᱮᱥ ᱠᱟᱛᱮ ᱩᱱᱠᱩ ᱠᱚ ᱞᱟᱹᱜᱤᱫ ᱫᱚ ᱟᱹᱰᱤ ᱵᱟᱹᱲᱤᱡ ᱜᱮ ᱛᱟᱦᱮᱸ ᱠᱟᱱᱟ᱾ ᱢᱮᱱᱠᱷᱟᱱ ᱱᱤᱛᱚᱜ ᱡᱚᱠᱷᱚᱱ ᱫᱟᱢ ᱠᱚᱢᱟᱣ ᱠᱟᱱᱟ, ᱱᱤᱭᱟᱹ ᱛᱟᱞᱟᱠ ᱨᱮ ᱥᱴᱚᱠ ᱢᱟᱨᱠᱮᱴ ᱞᱮᱠᱟᱛᱮ ᱵᱟᱡᱟᱨ, ᱥᱮᱭᱟᱨ ᱵᱟᱡᱟᱨ ᱥᱮᱫ ᱞᱮᱠᱟᱛᱮ ᱦᱟᱛᱟᱣ ᱫᱚ ᱛᱤᱱᱟᱹᱜ ᱜᱟᱱ ᱴᱷᱤᱠᱟ, ᱞᱮᱠᱟ ᱟᱯᱮ ᱠᱚᱢᱮᱱᱴᱥ ᱵᱚᱠᱥ ᱨᱮ ᱡᱟᱹᱨᱩᱲ ᱯᱮ ᱚᱞᱟ᱾ ᱱᱚᱝᱠᱟ ᱜᱮ ᱫᱤᱥᱚᱢ ᱠᱷᱚᱵᱚᱨ ᱧᱮᱧᱮᱞ ᱛᱮᱜᱮ ᱛᱟᱦᱮᱱ ᱛᱟᱵᱚᱱ ᱯᱮ ᱟᱨ ᱫᱤᱥᱚᱢ ᱨᱮᱭᱟᱜ ᱠᱷᱚᱵᱚᱨ ᱟᱹᱜᱩ ᱛᱮᱜᱮ ᱛᱟᱦᱮᱱᱟ ᱫᱤᱥᱚᱢ ᱠᱷᱚᱵᱚᱨ᱾ ᱫᱤᱭᱮ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱥᱚᱢᱚᱥᱥᱟ ᱨᱮᱭᱟᱜ ᱥᱟᱱᱟᱢ ᱞᱮᱠᱟᱱᱟᱜ ᱠᱷᱚᱵᱚᱨ ᱟᱹᱜᱩ ᱛᱮᱜᱮ ᱛᱟᱦᱮᱱᱟ ᱱᱤᱭᱟᱹ ᱫᱤᱥᱚᱢ ᱠᱷᱚᱵᱚᱨ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ, ᱞᱟᱭᱤᱠ ᱠᱟᱜ ᱯᱮ ᱟᱨ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ᱾